ᱥᱟᱱᱟᱢ ᱠᱚᱜᱮ ᱡᱚᱦᱟᱨ ᱟᱨ ᱥᱟᱹᱜᱩᱱ ᱫᱟᱨᱟᱢ ᱢᱮᱱᱟᱜᱼᱟ ᱤᱧᱟᱹᱜ ᱤᱭᱩᱴᱤᱭᱩᱵᱽ ᱪᱮᱱᱮᱞ ᱨᱮ, ᱡᱟᱦᱟᱸ ᱫᱚ ᱨᱟᱡᱮᱥ ᱥᱚᱨᱮᱱ ᱚᱯᱷᱤᱥᱤᱭᱟᱞ ᱨᱮ ᱱᱚᱣᱟ ᱵᱷᱤᱰᱤᱭᱳ ᱯᱮ ᱧᱮᱞ ᱮᱫᱟ᱾ ᱟᱨ ᱯᱷᱟᱴᱟᱯᱷᱟᱴ ᱞᱟᱭᱤᱵᱷ ᱦᱤᱡᱩᱜ ᱛᱟᱵᱚᱱ ᱯᱮ, ᱪᱮᱫᱟᱜ ᱥᱮ ᱛᱮᱦᱮᱧ ᱫᱚ ᱟᱹᱰᱤᱜᱟᱱ ᱤᱢᱯᱚᱨᱴᱮᱱᱴ ᱴᱚᱯᱤᱠ ᱨᱮᱭᱟᱜ ᱠᱟᱛᱷᱟ ᱦᱩᱭᱩᱜᱼᱟ᱾ ᱠᱩᱪ ᱚᱱᱠᱟᱱᱟᱜ ᱪᱤᱡᱽ ᱢᱮᱱᱟᱜᱼᱟ ᱡᱟᱦᱟᱸ ᱵᱟᱨᱮᱛᱮ ᱰᱤᱥᱠᱟᱥᱚᱱ ᱵᱚᱦᱩᱛ ᱡᱟᱫᱟ ᱡᱟᱹᱨᱩᱨᱤ ᱢᱮᱱᱟᱜᱼᱟ᱾ ᱟᱨ ᱱᱚᱣᱟ ᱢᱩᱫᱽᱫᱟ ᱫᱚ ᱦᱩᱭᱩᱜ ᱠᱟᱱᱟ ᱡᱟᱦᱟᱸ ᱫᱚ ᱚᱞᱪᱤᱠᱤ ᱞᱮᱠᱟᱛᱮ ᱠᱚ ᱯᱨᱚᱴᱮᱥᱴ ᱠᱟᱜᱼᱟ, ᱡᱟᱦᱟᱸ ᱠᱚᱨᱮ ᱟᱭᱢᱟ ᱡᱟᱭᱜᱟ ᱨᱮ ᱯᱨᱚᱴᱮᱥᱴ ᱦᱩᱭ ᱠᱟᱱᱟ, ᱤᱭᱩᱴᱤᱭᱩᱵᱽ ᱠᱚᱨᱮ ᱟᱭᱢᱟ ᱜᱟᱱ ᱵᱷᱤᱰᱤᱭᱳ ᱱᱤᱛᱚᱜ ᱪᱟᱞᱟᱜ ᱠᱟᱱᱟ, ᱡᱟᱦᱟᱸᱛᱮ ᱯᱟᱛᱟ ᱪᱟᱞᱟᱜ ᱠᱟᱱᱟ ᱠᱤ ᱚᱞᱪᱤᱠᱤ ᱫᱚ ᱵᱚᱞᱮ ᱵᱟᱝ ᱦᱩᱭᱩᱜ ᱪᱟᱹᱦᱤ, ᱦᱚᱲᱟᱜ ᱱᱚᱝᱠᱟ ᱢᱮᱱ ᱢᱮᱱᱟᱜᱼᱟ᱾ ᱭᱟᱨ ᱥᱚᱪ ᱨᱮᱱᱟᱜ ᱠᱟᱛᱷᱟ ᱠᱟᱱᱟ ᱠᱤ ᱡᱟᱦᱟᱸ ᱚᱞᱪᱤᱠᱤ ᱦᱚᱲ ᱪᱮᱫ ᱠᱚ ᱥᱟᱱᱟᱭᱮᱫ ᱠᱚᱣᱟ, ᱚᱞᱪᱤᱠᱤ ᱨᱮᱱᱟᱜ ᱱᱤᱛᱚᱜ ᱦᱟᱨᱮᱠ ᱡᱟᱭᱜᱟ ᱨᱮ ᱟᱪᱪᱷᱟ ᱟᱪᱪᱷᱟ ᱥᱮᱱᱴᱟᱨ ᱠᱷᱩᱞᱟᱹᱜ ᱠᱟᱱᱟ, ᱚᱱᱟ ᱢᱟᱫᱷᱭᱚᱢ ᱛᱮ ᱦᱚᱲ ᱵᱚᱱ ᱪᱮᱫ ᱟᱠᱚ ᱠᱟᱱᱟ ᱚᱞᱪᱤᱠᱤ᱾ ᱥᱟᱱᱟᱢ ᱠᱷᱚᱱ ᱫᱩᱠ ᱨᱮᱱᱟᱜ ᱠᱟᱛᱷᱟ ᱠᱟᱱᱟ ᱠᱤ ᱤᱧ ᱦᱚᱸ ᱢᱤᱫᱴᱮᱡ ᱜᱨᱮᱡᱩᱭᱮᱴ ᱭᱟ ᱛᱚ ᱟᱱᱰᱟᱨ ᱜᱨᱮᱡᱩᱭᱮᱴ ᱛᱚ ᱜᱨᱮᱡᱩᱭᱮᱴ ᱨᱮᱱ ᱥᱴᱩᱰᱮᱱᱴ ᱠᱟᱹᱱᱟᱹᱧ, ᱟᱨ ᱱᱤᱛ ᱦᱟᱹᱵᱤᱡ ᱛᱮ ᱚᱞᱪᱤᱠᱤ ᱨᱮᱱᱟᱜ ᱪᱮᱫ ᱜᱮ ᱵᱟᱹᱧ ᱵᱟᱲᱟᱭᱟ᱾ ᱵᱚᱦᱩᱛ ᱡᱟᱫᱟ ᱫᱩᱠ ᱨᱮᱱᱟᱜ ᱠᱟᱛᱷᱟ ᱠᱟᱱᱟ ᱠᱤ ᱤᱧ ᱚᱞᱪᱤᱠᱤ, ᱟᱯᱱᱟᱨ ᱞᱮᱝᱜᱩᱭᱮᱡᱽ, ᱟᱯᱱᱟᱨ ᱞᱤᱯᱤ, ᱡᱟᱦᱟᱸ ᱫᱚ ᱚᱱᱟ ᱵᱟᱹᱧ ᱵᱟᱲᱟᱭᱟ᱾ ᱡᱟᱦᱟᱸ ᱛᱤᱱᱟᱹᱜ ᱤᱧ ᱫᱮᱵᱽᱱᱟᱜᱚᱨᱤ ᱞᱤᱯᱤ ᱛᱮ, ᱨᱳᱢᱟᱱ ᱞᱤᱯᱤ ᱛᱮ ᱱᱤᱛᱤᱧ ᱜᱨᱮᱡᱩᱭᱮᱴ ᱠᱟᱱᱟ, ᱞᱮᱠᱤᱱ ᱥᱟᱱᱟᱢ ᱠᱷᱚᱱ ᱫᱩᱠ ᱨᱮᱱᱟᱜ ᱠᱟᱛᱷᱟ ᱤᱧ ᱱᱚᱣᱟᱧ ᱵᱩᱡᱷᱟᱹᱣ ᱮᱫᱟ ᱠᱤ ᱛᱮᱦᱮᱧ ᱤᱧ ᱚᱞᱪᱤᱠᱤ ᱨᱮᱱᱟᱜ ᱢᱤᱫ ᱟᱪᱪᱷᱟᱨ ᱵᱟᱹᱧ ᱵᱟᱲᱟᱭᱟ᱾ ᱟᱨ ᱚᱱᱟ ᱠᱤ ᱯᱤᱪᱷᱮ ᱨᱤᱡᱚᱱ ᱪᱮᱫ ᱢᱮᱱᱟᱜᱼᱟ? ᱪᱮᱫᱟᱜ ᱥᱮ ᱚᱞᱪᱤᱠᱤ ᱨᱮ ᱩᱱᱟᱹᱜ ᱡᱟᱫᱟ ᱫᱷᱮᱭᱟᱱ ᱵᱟᱹᱧ ᱮᱢᱟᱣᱟᱫᱟ᱾ ᱟᱨ ᱚᱞᱪᱤᱠᱤ ᱚᱱᱠᱟ ᱟᱥᱯᱟᱥ ᱨᱮ ᱡᱟᱦᱟᱸ ᱤᱧ ᱡᱤᱥ ᱞᱳᱠᱮᱥᱚᱱ ᱨᱮ ᱛᱟᱦᱮᱱ ᱠᱟᱱᱟ, ᱚᱱᱟ ᱞᱳᱠᱮᱥᱚᱱ ᱨᱮ ᱚᱞᱪᱤᱠᱤ ᱨᱮᱱᱟᱜ ᱯᱟᱲᱦᱟᱣ ᱵᱟᱝ ᱦᱩᱭᱩᱜ ᱠᱟᱱᱟ, ᱡᱟᱦᱟᱸ ᱣᱟᱡᱟ ᱛᱮ ᱤᱧ ᱚᱞᱪᱤᱠᱤ ᱵᱟᱹᱧ ᱪᱮᱫ ᱫᱟᱲᱮᱭᱟᱫᱟ᱾ ᱵᱚᱦᱩᱛ ᱫᱩᱠ ᱨᱮᱱᱟᱜ ᱠᱟᱛᱷᱟ ᱠᱟᱱᱟ᱾ ᱞᱮᱠᱤᱱ ᱛᱤᱦᱤᱧ ᱟᱨ ᱡᱟᱫᱟ ᱫᱩᱠ ᱵᱩᱡᱷᱟᱹᱣ ᱮᱱᱟ ᱡᱟᱵ ᱱᱚᱣᱟ ᱥᱟᱢᱱᱮ ᱦᱮᱡ ᱮᱱᱟ ᱠᱤ ᱚᱞᱪᱤᱠᱤ ᱨᱮᱱᱟᱜ ᱠᱚ ᱵᱤᱨᱳᱫᱷ ᱫᱟ ᱦᱚᱲ᱾ ᱚᱠᱚᱭ ᱦᱚᱲ ᱠᱟᱱᱟ ᱠᱚ? ᱟᱠᱟ ᱠᱷᱚᱡ ᱠᱚ ᱦᱮᱡ ᱟᱠᱟᱱᱟ ᱩᱱᱠᱩ ᱫᱚ? ᱪᱮᱫ ᱚᱞᱪᱤᱠᱤ ᱨᱮᱱᱟᱜ ᱪᱮᱫᱟᱜ ᱠᱚ ᱵᱤᱨᱳᱫᱷ ᱫᱟ? ᱚᱞᱪᱤᱠᱤ ᱵᱟᱝ ᱪᱟᱞᱟᱜᱼᱟ? ᱭᱟᱨ, ᱡᱟᱦᱟᱸᱴᱟᱜ ᱫᱮᱥ ᱨᱮᱵᱚᱱ ᱛᱟᱦᱮᱱ ᱠᱟᱱᱟ, ᱚᱱᱟ ᱟᱯᱱᱟᱨ ᱪᱟᱹᱦᱤ, ᱱᱚᱣᱟ ᱢᱟᱛᱚ ᱢᱤᱫᱴᱮᱡ ᱵᱚᱦᱚᱛ ᱥᱟᱹᱦᱤ ᱠᱟᱛᱷᱟ ᱠᱟᱱᱟ᱾ ᱞᱮᱠᱤᱱ ᱟᱯᱱᱟᱨᱟᱜ ᱡᱟᱦᱟᱸ ᱟᱭᱳ ᱟᱲᱟᱝ ᱠᱟᱱᱟ, ᱚᱱᱟ ᱪᱤᱠᱟ ᱛᱮᱵᱚᱱ ᱦᱤᱲᱤᱧᱟ? ᱛᱤᱦᱤᱧ ᱦᱚᱲ ᱠᱚ ᱯᱨᱚᱴᱮᱥᱴ ᱮᱫᱟ ᱠᱤ ᱚᱞᱪᱤᱠᱤ ᱱᱟᱦᱤ ᱪᱟᱞᱮᱜᱟ, ᱚᱞᱪᱤᱠᱤ ᱵᱟᱨᱮᱛᱮ ᱵᱚᱦᱚᱛ ᱦᱟᱱᱟ ᱱᱟᱣᱟ ᱞᱟᱱᱫ ᱯᱷᱟᱱᱫ ᱠᱚ ᱨᱚᱲ ᱮᱫᱟ᱾ ᱱᱚᱣᱟ ᱫᱚ ᱛᱤᱥ ᱠᱷᱚᱱ ᱱᱚᱝᱠᱟ ᱯᱚᱥᱤᱵᱚᱞ ᱦᱩᱭ ᱫᱟᱲᱮᱭᱟᱜᱼᱟ? ᱟᱵᱚᱣᱟᱜ ᱟᱭᱳ ᱟᱲᱟᱝ ᱜᱮ ᱟᱵᱚ ᱥᱟᱶᱛᱮ ᱵᱟᱝ ᱛᱟᱦᱮᱱᱟ, ᱟᱵᱚᱣᱟᱜ ᱚᱞᱪᱤᱠᱤ ᱜᱮ ᱟᱵᱚ ᱵᱟᱵᱚᱱ ᱵᱟᱲᱟᱭᱟ, ᱟᱵᱚ ᱥᱟᱱᱛᱷᱟᱞ ᱜᱮ ᱱᱚᱝᱠᱟ ᱵᱚᱱ ᱢᱮᱱᱟ ᱠᱤ ᱚᱞᱪᱤᱠᱤ ᱵᱟᱝ ᱪᱟᱞᱮᱜᱟ, ᱢᱚᱛᱞᱚᱵ ᱵᱟᱝ ᱪᱟᱞᱟᱜ ᱪᱟᱹᱦᱤ, ᱛᱚ ᱛᱤᱱᱟᱹᱜ ᱫᱩᱠ ᱨᱮᱱᱟᱜ ᱠᱟᱛᱷᱟ ᱠᱟᱱᱟ᱾ ᱟᱵ ᱚᱠᱚᱭ ᱠᱟᱱᱟ ᱠᱚ ᱩᱱᱠᱩ ᱦᱚᱲ, ᱪᱮᱫᱟᱜ ᱠᱚ ᱯᱨᱚᱴᱮᱥᱴ ᱮᱫᱟ ᱚᱞᱪᱤᱠᱤ ᱵᱟᱨᱮᱛᱮ? ᱟᱭᱢᱟ ᱜᱟᱱ ᱤᱭᱩᱴᱩᱵᱽ ᱨᱮ ᱚᱱᱠᱟ ᱵᱷᱤᱰᱤᱭᱳ ᱧᱟᱢ ᱠᱟᱱᱟ᱾ ᱥᱟᱱᱟᱢ ᱦᱚᱲ ᱤᱝᱞᱤᱥ ᱢᱮᱱ ᱡᱟᱦᱟᱸᱭ ᱢᱮᱱᱟᱜ ᱠᱚᱣᱟ, ᱡᱟᱦᱟᱸ ᱵᱨᱤᱴᱤᱥᱟᱨᱥ ᱠᱚ ᱛᱟᱦᱮᱸ ᱞᱮᱱᱟ, ᱩᱱᱠᱩ ᱟᱠᱚᱣᱟᱜ ᱞᱮᱝᱜᱩᱭᱮᱡᱽ ᱤᱝᱞᱤᱥ ᱠᱚ ᱵᱟᱹᱜᱤ ᱦᱚᱴᱚ ᱠᱟᱫᱟ᱾ ᱟᱵᱚ ᱫᱚ ᱵᱚᱦᱩᱛ ᱜᱚᱨᱚᱵᱽ ᱵᱚᱱ ᱵᱩᱡᱷᱟᱹᱣ ᱮᱫᱟ ᱠᱤ ᱤᱝᱞᱤᱥ ᱛᱮ ᱦᱮᱞᱳ, ᱦᱟᱭ, ᱜᱩᱰ ᱢᱚᱨᱱᱤᱝ ᱨᱚᱲ ᱨᱮ ᱵᱚᱦᱩᱛ ᱜᱚᱨᱚᱵᱽ ᱵᱚᱱ ᱵᱩᱡᱷᱟᱹᱣ ᱮᱫᱟ᱾ ᱞᱮᱠᱤᱱ ᱟᱵᱚᱣᱟᱜ ᱱᱚᱣᱟ ᱜᱮ ᱟᱜᱟᱨ ᱥᱟᱱᱛᱷᱟᱞᱤ ᱛᱮ ᱱᱚᱣᱟ ᱨᱮᱱᱟᱜ ᱣᱟᱨᱰ ᱵᱟᱵᱚᱱ ᱵᱟᱲᱟᱭᱟ ᱠᱤ ᱜᱩᱰ ᱢᱚᱨᱱᱤᱝ ᱨᱮᱱᱟᱜ ᱥᱮᱛᱟᱜ ᱛᱮ ᱢᱚᱛᱞᱚᱵ ᱥᱟᱱᱛᱷᱟᱞᱤ ᱵᱷᱟᱥᱟ ᱛᱮ ᱪᱮᱫ ᱦᱩᱭᱩᱜᱼᱟ? ᱤᱱᱯᱷᱮᱠᱴ ᱤᱧ ᱦᱚᱸ ᱵᱟᱹᱧ ᱵᱟᱲᱟᱭᱟ᱾ ᱤᱧ ᱫᱚ ᱵᱟᱹᱧ ᱢᱮᱱᱫᱟ ᱠᱤ ᱵᱚᱦᱩᱛ ᱠᱩᱪᱷᱤᱧ ᱵᱟᱲᱟᱭᱟ᱾ ᱤᱧ ᱦᱚᱸ ᱥᱟᱱᱛᱷᱟᱞᱤ ᱵᱟᱨᱮᱛᱮ ᱵᱚᱦᱩᱛ, ᱥᱟᱱᱛᱷᱟᱞᱤ ᱞᱮᱝᱜᱩᱭᱮᱡᱽ ᱡᱮ ᱢᱮᱱᱟᱜᱼᱟ ᱚᱱᱟ, ᱭᱟ ᱡᱮ ᱣᱟᱨᱰ ᱢᱮᱱᱟᱜᱼᱟ, ᱵᱚᱦᱩᱛ ᱠᱚᱢᱤᱧ ᱵᱟᱲᱟᱭᱟ᱾ ᱤᱧᱟᱹᱜ ᱞᱮᱝᱜᱩᱭᱮᱡᱽ ᱛᱮᱦᱚᱸ ᱥᱟᱭᱟᱫ ᱯᱮ ᱵᱟᱲᱟᱭ ᱫᱟᱲᱮᱭᱟᱜ ᱠᱟᱱ ᱜᱮᱭᱟ, ᱞᱮᱠᱤᱱ ᱤᱧ ᱱᱚᱣᱟ ᱪᱤᱡᱽ ᱨᱮᱱᱟᱜ ᱟᱯᱥᱳᱥ ᱢᱮᱱᱟᱜ ᱛᱤᱧᱟᱹ ᱠᱤ ᱤᱧ ᱵᱟᱹᱧ ᱵᱟᱲᱟᱭᱟ᱾ ᱟᱨ ᱚᱱᱠᱟᱱ ᱦᱚᱲ ᱱᱤᱛᱚᱜ ᱢᱮᱱᱟᱜ ᱠᱚᱣᱟ ᱡᱟᱦᱟᱸᱭ ᱠᱚ ᱯᱨᱚᱴᱮᱥᱴ ᱫᱟ ᱠᱤ ᱵᱚᱞᱮ ᱥᱟᱱᱛᱷᱟᱞᱤ ᱱᱚᱣᱟ ᱵᱟᱝ ᱪᱟᱞᱟᱜᱼᱟ, ᱦᱟᱱᱟ ᱵᱟᱝ ᱪᱟᱞᱟᱜᱼᱟ᱾ ᱥᱟᱱᱟᱢ ᱦᱚᱲ ᱧᱮᱞ ᱯᱮ, ᱫᱮᱵᱽᱱᱟᱜᱚᱨᱤ ᱞᱤᱯᱤ ᱛᱮᱯᱮ ᱯᱟᱲᱦᱟᱣ ᱠᱟᱱᱟ, ᱵᱚᱦᱩᱛ ᱱᱚᱣᱟ ᱨᱮ ᱯᱨᱟᱩᱰ ᱯᱮ ᱵᱩᱡᱷᱟᱹᱣ ᱫᱟ᱾ ᱨᱳᱢᱟᱱ ᱞᱤᱯᱤ ᱛᱮᱯᱮ ᱯᱟᱲᱦᱟᱣ ᱠᱟᱱᱟ, ᱱᱚᱣᱟ ᱨᱮ ᱵᱚᱦᱩᱛ ᱯᱨᱟᱩᱰ ᱯᱮ ᱵᱩᱡᱷᱟᱹᱣ ᱫᱟ᱾ ᱭᱟᱨ, ᱟᱯᱱᱟᱨᱟᱜ ᱞᱮᱝᱜᱩᱭᱮᱡᱽ ᱫᱚ ᱚᱠᱟᱭᱮᱱᱟ? ᱟᱢ ᱡᱟᱦᱟᱸ ᱨᱮᱢ ᱡᱟᱱᱟᱢ ᱮᱱᱟ, ᱡᱟᱦᱟᱸᱭᱟᱜ ᱟᱭᱳ ᱟᱢ ᱟᱲᱟᱝ ᱮ ᱮᱢᱟᱜ ᱢᱮᱭᱟ, ᱚᱱᱟ ᱟᱲᱟᱝ ᱜᱮ ᱟᱢ ᱛᱤᱦᱤᱧᱮᱢ ᱦᱤᱲᱤᱧ ᱫᱟ᱾ ᱟᱨᱮᱢ ᱢᱮᱱᱫᱟ ᱠᱤ ᱱᱚᱣᱟ ᱫᱚ, ᱱᱚᱣᱟ ᱨᱮᱢ ᱯᱨᱚᱴᱮᱥᱴ ᱫᱟ᱾ ᱟᱯᱱᱟᱨᱟᱜ ᱵᱷᱟᱥᱟ ᱛᱤᱥ ᱜᱮ ᱵᱟᱝ ᱦᱤᱲᱤᱧ ᱪᱟᱹᱦᱤ, ᱪᱟᱦᱮ ᱡᱟᱦᱟᱸ ᱫᱮᱥ ᱨᱮᱜᱮᱢ ᱛᱟᱦᱮᱱᱟ᱾ ᱵᱨᱤᱴᱤᱥᱟᱨᱥ ᱠᱚ ᱦᱤᱡᱩᱜ ᱠᱟᱱᱟ ᱟᱵᱚ ᱵᱷᱟᱨᱚᱛ ᱫᱤᱥᱚᱢ ᱫᱟᱬᱟᱱ ᱞᱟᱹᱜᱤᱫ ᱛᱮ, ᱱᱚᱰᱮ ᱵᱚᱦᱩᱛ ᱦᱤ ᱯᱷᱟᱴᱟᱯᱷᱟᱴ ᱤᱝᱞᱤᱥ ᱠᱚ ᱨᱚᱲ ᱮᱫᱟ᱾ ᱟᱨ ᱟᱵᱚ ᱩᱱᱠᱩ ᱧᱮᱞᱛᱮ ᱟᱵᱚ ᱠᱚᱯᱤ ᱥᱟᱱᱟᱭᱮᱫ ᱵᱚᱱᱟ ᱠᱤ ᱟᱵᱚ ᱦᱚᱸ ᱤᱝᱞᱤᱥ ᱵᱚᱱ ᱪᱮᱫᱟ᱾ ᱟᱵᱚ ᱱᱚᱣᱟ ᱪᱮᱫᱟᱜ ᱵᱟᱵᱚᱱ ᱥᱳᱪ ᱮᱫᱟ ᱠᱤ ᱟᱵᱚ ᱦᱚᱸ ᱥᱟᱱᱛᱷᱟᱞᱤ ᱵᱚᱱ, ᱡᱟᱦᱟᱸ ᱨᱮᱵᱚᱱ ᱪᱟᱞᱟᱜᱼᱟ ᱚᱸᱰᱮ ᱥᱟᱱᱛᱷᱟᱞᱤ ᱛᱮᱵᱚᱱ ᱨᱚᱲᱟ? ᱵᱷᱟᱭ, ᱟᱯᱱᱟ ᱞᱮᱝᱜᱩᱭᱮᱡᱽ ᱦᱮ, ᱤᱧ ᱫᱚᱧ ᱨᱚᱲ ᱜᱮᱭᱟ, ᱥᱟᱱᱟᱢ ᱦᱚᱲ ᱵᱚᱱ ᱨᱚᱲᱟ᱾ ᱱᱚᱣᱟ ᱠᱟᱛᱷᱟ ᱠᱟᱱᱟ᱾ ᱟᱯᱱᱟᱨᱟᱜ ᱢᱤᱫᱴᱮᱱ ᱞᱤᱯᱤ ᱛᱟᱦᱮᱱ ᱪᱮ ᱥᱠᱨᱤᱯᱴ, ᱟᱯᱱᱟᱨᱟᱜ ᱡᱮ ᱞᱤᱯᱤ ᱛᱟᱦᱮᱱᱟ ᱥᱮ, ᱚᱱᱟ ᱛᱟᱦᱮᱱ᱾ ᱥᱟᱱᱟᱢ ᱦᱚᱲ ᱤᱝᱞᱤᱥ ᱛᱮᱠᱚ ᱥᱟᱭᱤᱱ ᱫᱟ, ᱪᱚᱞᱚ ᱴᱷᱤᱠ ᱜᱮᱭᱟ, ᱵᱷᱟᱭ ᱚᱯᱷᱤᱥᱤᱭᱟᱞ ᱞᱮᱝᱜᱩᱭᱮᱡᱽ ᱠᱟᱱᱟ᱾ ᱥᱟᱱᱛᱷᱟᱞᱤ ᱞᱮᱝᱜᱩᱭᱮᱡᱽ ᱪᱮᱫ ᱠᱟᱛᱮ ᱟᱭᱢᱟ ᱦᱚᱲ ᱠᱚ ᱢᱮᱱᱫᱟ ᱠᱤ ᱪᱮᱫ ᱯᱷᱟᱭᱫᱟ ᱢᱮᱱᱟᱜᱼᱟ? ᱟᱭᱢᱟ ᱦᱚᱲ ᱢᱮᱱ ᱢᱮᱱᱟᱜᱼᱟ ᱠᱤ ᱥᱟᱱᱛᱷᱟᱞᱤ ᱞᱮᱝᱜᱩᱭᱮᱡᱽ ᱭᱟ ᱚᱞ ᱪᱤᱠᱤ ᱪᱮᱫ ᱠᱟᱛᱮ ᱪᱮᱫ ᱯᱷᱟᱭᱫᱟ ᱢᱮᱱᱟᱜᱼᱟ? ᱵᱚᱦᱩᱛ ᱯᱷᱟᱭᱫᱟ ᱢᱮᱱᱟᱜᱼᱟ᱾ ᱦᱟᱨ ᱮᱠ ᱪᱷᱮᱛᱨᱚ ᱨᱮ ᱡᱟᱵ ᱵᱷᱤ ᱚᱱᱠᱟ ᱵᱷᱮᱠᱮᱱᱥᱤ ᱠᱚᱯᱮ ᱧᱮᱞ ᱠᱟᱱᱟ ᱠᱤ ᱪᱷᱮᱛᱨᱤᱭᱚ ᱞᱮᱝᱜᱩᱭᱮᱡᱽ ᱨᱮᱭᱟᱜ ᱱᱚᱞᱮᱡᱽ ᱛᱟᱦᱮᱱ ᱪᱟᱹᱦᱤ, ᱨᱚᱲ ᱢᱚᱛᱚ ᱫᱚ ᱵᱟᱝ, ᱚᱞ ᱦᱚᱸ ᱛᱟᱦᱮᱱ ᱪᱟᱹᱦᱤ᱾ ᱟᱨ ᱚᱱᱟ ᱟᱵᱚ ᱴᱷᱮᱱ ᱛᱤᱦᱤᱧ ᱵᱟᱹᱱᱩᱜᱼᱟ᱾ ᱵᱚᱦᱩᱛ ᱫᱩᱠ ᱦᱩᱭᱱᱟ, ᱵᱚᱦᱩᱛ ᱫᱩᱠ ᱵᱩᱡᱷᱟᱹᱣ ᱮᱱᱟ ᱠᱤ ᱢᱚᱛᱞᱚᱵ ᱥᱟᱱᱛᱷᱟᱞᱤ ᱦᱚᱲ ᱜᱮ ᱠᱷᱩᱫ ᱠᱚ ᱯᱨᱚᱴᱮᱥᱴ ᱫᱟ, ᱠᱟᱥᱴ ᱨᱮᱱ ᱦᱚᱲ ᱠᱚ ᱭᱟ ᱟᱫᱟᱨ ᱡᱟᱭᱜᱟ ᱨᱮᱱ ᱦᱚᱲ ᱠᱚ ᱯᱨᱚᱴᱮᱥᱴ ᱠᱮᱭᱟ ᱱᱚᱣᱟ ᱵᱟᱨᱮᱛᱮ, ᱛᱚ ᱛᱷᱚᱲᱟ ᱵᱚᱦᱩᱛ ᱥᱚᱢᱚᱡᱽ ᱦᱮᱡ ᱠᱚᱜᱼᱟ ᱠᱤ ᱭᱟᱨ ᱦᱳ ᱥᱟᱠᱛᱟ ᱦᱮ ᱠᱤ ᱢᱚᱛᱞᱚᱵ ᱟᱵᱚᱣᱟᱜ ᱞᱮᱝᱜᱩᱭᱮᱡᱽ ᱞᱟᱦᱟ ᱥᱮᱫ ᱵᱟᱠᱚ ᱯᱨᱚᱢᱳᱴ ᱫᱟᱲᱮᱭᱟᱜ ᱠᱟᱱᱟ, ᱭᱟ ᱛᱚ ᱟᱵᱚᱣᱟᱜ ᱞᱮᱝᱜᱩᱭᱮᱡᱽ ᱵᱟᱠᱚ ᱠᱩᱥᱤᱭᱟᱜ ᱠᱟᱱᱟ, ᱭᱟ ᱵᱟᱠᱚ ᱪᱟᱦᱟᱜ ᱠᱟᱱᱟ ᱠᱤ ᱟᱵᱚᱣᱟᱜ ᱞᱮᱝᱜᱩᱭᱮᱡᱽ ᱞᱟᱦᱟ ᱥᱮᱫ ᱵᱟᱲᱦᱟᱜ ᱢᱟ, ᱭᱟ ᱟᱭᱢᱟ ᱦᱚᱲ ᱠᱚ ᱵᱟᱲᱟᱭ ᱢᱟ᱾ ᱱᱚᱣᱟ ᱦᱚᱸ ᱵᱚᱞᱮ ᱢᱤᱫᱴᱮᱡ ᱞᱮᱝᱜᱩᱭᱮᱡᱽ ᱠᱟᱱᱟ ᱟᱨ ᱱᱚᱣᱟ ᱨᱮᱭᱟᱜ ᱦᱚᱸ ᱢᱤᱫᱴᱮᱡ ᱡᱮᱭᱥᱮ ᱚᱞ ᱢᱮᱱᱟᱜᱼᱟ, ᱡᱟᱦᱟᱸ ᱫᱚ ᱛᱚ ᱚᱱᱟ ᱦᱚᱸ ᱵᱟᱛ ᱥᱟᱹᱦᱤ ᱛᱟᱦᱮᱸ ᱠᱚᱜᱼᱟ, ᱞᱮᱠᱤᱱ ᱱᱚᱰᱮ ᱠᱷᱩᱫ ᱜᱮ ᱥᱟᱱᱛᱟᱲ ᱦᱚᱲ ᱜᱮ ᱱᱚᱣᱟ ᱨᱮᱠᱚ ᱯᱨᱚᱴᱮᱥᱴ ᱮᱫᱟ᱾ ᱟᱨ ᱱᱚᱣᱟ ᱫᱚ ᱢᱤᱫᱴᱮᱡ ᱵᱚᱦᱚᱛ ᱢᱟᱨᱟᱝ ᱫᱩᱠ ᱨᱮᱱᱟᱜ ᱠᱟᱛᱷᱟ ᱠᱟᱱᱟ᱾ ᱵᱤ ᱮᱞᱟᱨᱴ, ᱟᱜᱟᱨ ᱱᱚᱝᱠᱟ ᱜᱮ ᱟᱵᱚ ᱥᱟᱱᱛᱟᱲ ᱟᱯᱚᱥ ᱨᱮ ᱟᱵᱚᱣᱟᱜ ᱞᱤᱯᱤ ᱞᱮᱠᱟᱛᱮ ᱟᱨ ᱮᱴᱟᱜ ᱦᱚᱲᱟᱜ ᱞᱤᱯᱤ ᱞᱮᱠᱟᱛᱮ ᱢᱚᱛᱞᱚᱵ ᱵᱚᱱ ᱱᱚᱝᱠᱟ ᱜᱮ ᱟᱜᱟᱨ ᱯᱨᱚᱴᱮᱥᱴ ᱦᱩᱭᱩᱜᱼᱟ, ᱛᱚ ᱟᱵᱚ ᱥᱟᱱᱛᱟᱲ ᱦᱚᱲᱟᱜ ᱚᱥᱛᱤᱛᱛᱚ ᱚᱠᱟᱨᱮ ᱛᱟᱦᱮᱱᱟ? ᱟᱵᱚ ᱥᱟᱱᱛᱟᱲ ᱦᱚᱲ ᱱᱤᱛ ᱠᱷᱚᱡ ᱫᱚ ᱵᱟᱝ, ᱟᱭᱢᱟ ᱫᱤᱱ ᱠᱷᱚᱱ ᱟᱭᱢᱟ ᱦᱚᱲ ᱟᱵᱚᱣᱟᱜ ᱯᱷᱟᱭᱫᱟ ᱠᱚ ᱩᱴᱷᱟᱹᱣ ᱠᱟᱜᱼᱟ᱾ ᱞᱮᱠᱤᱱ ᱟᱜᱟᱨ ᱛᱤᱦᱤᱧ ᱦᱚᱸ ᱟᱵᱚ ᱵᱤᱪ ᱨᱮᱜᱮ ᱱᱚᱝᱠᱟ ᱥᱟᱱᱛᱟᱲ ᱦᱚᱲ ᱜᱮ ᱟᱵᱚ ᱜᱮᱵᱚᱱ ᱢᱮᱱᱟ, ᱠᱩᱪ ᱦᱚᱲ ᱠᱚ ᱢᱮᱱᱟ ᱠᱤ ᱵᱟᱝ, ᱱᱚᱣᱟ ᱫᱚ ᱤᱭᱟᱹ ᱠᱟᱱᱟ, ᱣᱳ ᱠᱟᱱᱟ, ᱫᱤᱥ ᱠᱟᱱᱟ, ᱫᱟᱭᱮᱴ ᱠᱟᱱᱟ, ᱱᱚᱝᱠᱟ ᱦᱩᱭᱩᱜ ᱪᱮ ᱦᱟᱝᱠᱟ ᱦᱩᱭᱩᱜ ᱪᱮ, ᱛᱚ ᱯᱷᱤᱨ ᱟᱵᱚ ᱛᱟᱞᱟᱨᱮ ᱯᱷᱤᱨ ᱵᱚᱦᱩᱛ ᱢᱟᱨᱟᱝ ᱢᱤᱫᱴᱮᱡ ᱜᱮᱯ ᱯᱟᱭᱫᱟ, ᱟᱨ ᱚᱱᱟ ᱜᱮᱯ ᱪᱤᱠᱟ ᱛᱮᱵᱚᱱ ᱪᱟᱵᱟᱭᱟ? ᱚᱱᱟ ᱜᱮᱯ ᱪᱟᱵᱟᱜ ᱫᱚᱨᱠᱟᱨ, ᱚᱱᱟ ᱜᱮᱯ ᱵᱚᱦᱩᱛ ᱡᱚᱞᱫᱤ ᱵᱚᱱ ᱪᱟᱵᱟᱭ ᱢᱟ᱾ ᱥᱳ ᱡᱟᱦᱟᱸ ᱛᱤᱱᱟᱹᱜ ᱯᱮ ᱵᱤᱨᱳᱫᱷ ᱫᱟ, ᱭᱟᱨ ᱯᱞᱤᱡᱽ ᱟᱞᱚᱯᱮ ᱵᱤᱨᱳᱫᱷ ᱛᱟᱵᱚᱱᱟ᱾